ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱫᱩᱲᱩᱵ ᱵᱤᱱ᱾ ᱛᱟᱦᱚᱞᱮ ᱱᱚᱛᱮ ᱨᱮ ᱫᱩᱲᱩᱵ ᱵᱟᱲᱟ ᱦᱩᱭ ᱠᱟᱱᱟ᱾ ᱦᱳᱭ, ᱱᱚᱛᱮ ᱨᱮ ᱫᱩᱲᱩᱵ ᱵᱟᱲᱟ ᱦᱩᱭ ᱠᱟᱱᱟ᱾ ᱠᱷᱚᱵᱚᱨ ᱠᱚ ᱪᱮᱫ ᱞᱮᱠᱟ? ᱠᱷᱚᱵᱚᱨ ᱫᱚ ᱦᱩᱱᱟᱹᱝ ᱟᱹᱵᱤᱱ ᱥᱮᱱ ᱜᱮ ᱞᱤᱧ ᱥᱮᱴᱮᱨ ᱞᱮᱱ ᱛᱟᱦᱮᱸᱫ ᱫᱚ᱾ ᱟᱹᱵᱤᱱ ᱥᱟᱞᱟᱜ ᱜᱮ ᱨᱚᱯᱚᱲ ᱫᱚ ᱦᱩᱱᱟᱹᱝ ᱠᱟᱹᱴᱤᱡ ᱯᱟᱹᱛᱭᱟᱹᱣ ᱡᱤᱱᱤᱥ, ᱟᱹᱵᱤᱱ ᱛᱤᱱ ᱡᱳᱨ ᱵᱤᱱ ᱫᱚᱦᱚ ᱟᱠᱟᱫ ᱵᱚᱸᱜᱟ ᱵᱩᱨᱩ ᱠᱚ ᱪᱮᱛᱟᱱ ᱨᱮ ᱯᱟᱹᱛᱭᱟᱹᱣ? ᱵᱚᱸᱜᱟ ᱵᱩᱨᱩ ᱠᱚᱨᱮ ᱯᱟᱹᱛᱭᱟᱹᱣ ᱫᱚᱞᱤᱧ ᱫᱚᱦᱚ ᱟᱠᱟᱫ ᱜᱮᱭᱟ᱾ ᱟᱪᱪᱷᱟ, ᱱᱚᱝᱠᱟ ᱟᱹᱵᱤᱱᱟᱜ ᱡᱤᱵᱚᱱ ᱨᱮ ᱱᱚᱣᱟ ᱞᱟᱦᱟ ᱨᱮ, ᱢᱟᱱᱮ ᱠᱚ ᱩᱱᱠᱩ ᱵᱚᱸᱜᱟ ᱵᱩᱨᱩ ᱠᱚ ᱟᱹᱣᱨᱤ ᱵᱤᱱ ᱥᱮᱵᱟ ᱫᱮᱵᱟ ᱠᱚ ᱢᱟᱲᱟᱝ ᱨᱮ, ᱟᱹᱵᱤᱱ ᱱᱚᱝᱠᱟ ᱨᱮ ᱡᱤᱵᱚᱱ ᱨᱮ ᱪᱮᱫ ᱠᱚ ᱱᱚᱝᱠᱟᱱᱟᱜ ᱮᱴᱠᱮᱴᱚᱬᱮ ᱟᱹᱵᱤᱱᱟᱜ ᱡᱤᱵᱚᱱ ᱨᱮ ᱜᱷᱚᱴᱟᱣ ᱞᱮᱱᱟ ᱠᱤ ᱵᱟᱝᱠᱷᱟᱱ ᱵᱤᱱ ᱧᱮᱞ ᱥᱟᱢᱱᱟ ᱞᱟᱜᱼᱟ ᱵᱤᱱ, ᱚᱱᱠᱟᱱᱟᱜ ᱠᱚ ᱢᱤᱫᱴᱟᱝ ᱩᱭᱦᱟᱹᱨ ᱢᱮᱱᱟᱜ ᱛᱟᱹᱵᱤᱱᱟ ᱠᱤ? ᱟᱫᱚ ᱟᱹᱞᱤᱧ ᱦᱚᱸ ᱢᱟᱲᱟᱝ ᱢᱟ ᱚᱱᱠᱟ ᱢᱟ ᱵᱚᱸᱜᱟ ᱵᱩᱨᱩ ᱠᱚᱢᱟ ᱪᱮᱫ ᱦᱚᱸ ᱵᱟᱹᱞᱤᱧ ᱵᱟᱲᱟᱭ ᱛᱟᱦᱮᱸᱫ᱾ ᱟᱫᱚ ᱚᱱᱠᱟ ᱜᱮ ᱟᱹᱞᱤᱧ ᱦᱚᱸ ᱠᱩᱲᱤ ᱜᱤᱫᱽᱨᱟᱹ ᱚᱱᱠᱟ ᱢᱤᱫᱴᱟᱝ ᱨᱩᱣᱟᱹ ᱦᱟᱹᱥᱩᱭᱮᱱ ᱛᱟᱹᱞᱤᱧᱟ᱾ ᱨᱩᱣᱟᱹ ᱦᱟᱹᱥᱩᱭᱮᱱ ᱠᱷᱟᱱᱮ ᱟᱫᱚ ᱰᱟᱠᱛᱚᱨ ᱠᱷᱟᱱᱟ ᱞᱤᱧ ᱤᱫᱤ ᱠᱮᱫᱮᱭᱟ᱾ ᱰᱟᱠᱛᱚᱨ ᱠᱷᱟᱱᱟ ᱞᱤᱧ ᱤᱫᱤ ᱠᱮᱫᱮ ᱛᱮ ᱚᱸᱰᱮ 15 ᱫᱤᱱ ᱞᱤᱧ ᱛᱟᱦᱮᱸᱭᱮᱱᱟ᱾ 15 ᱫᱤᱱ ᱛᱟᱦᱮᱸ ᱱᱟᱥᱮᱱᱟᱜ ᱜᱤᱫᱽᱨᱟᱹ ᱵᱟᱭ ᱵᱮᱥ ᱞᱮᱱᱠᱷᱟᱱ ᱩᱱᱤ ᱜᱤᱫᱽᱨᱟᱹ ᱛᱤ ᱡᱟᱸᱜᱟ ᱧᱩᱨᱮᱱ ᱛᱟᱭᱟ᱾ ᱛᱮ ᱥᱚᱵ ᱢᱚᱪᱟ ᱠᱚ ᱴᱩᱴᱩᱠ ᱢᱩᱴᱩᱠ ᱠᱟᱹᱴᱤᱡ ᱞᱤᱧ ᱠᱟᱹᱢᱤ ᱵᱟᱲᱟ ᱧᱚᱜ ᱦᱚᱪᱚ ᱠᱮᱫ ᱠᱚᱣᱟ, ᱠᱟᱹᱢᱤ ᱵᱟᱲᱟ ᱦᱚᱪᱚ ᱠᱮᱫ, ᱮᱱᱦᱚᱸ ᱵᱟᱭ ᱵᱮᱥ ᱞᱮᱱᱟ ᱜᱤᱫᱽᱨᱟᱹ᱾ ᱵᱟᱭ ᱵᱮᱥ ᱞᱮᱱᱠᱷᱟᱱ ᱟᱹᱜᱩ ᱠᱮᱫᱮᱭᱟᱞᱤᱧ, ᱰᱟᱠᱛᱚᱨ ᱠᱚ ᱢᱮᱛᱟᱞᱤᱧ ᱠᱟᱱᱟ, "ᱤᱫᱤᱭᱮ ᱵᱤᱱ ᱱᱚᱰᱮ ᱠᱷᱚᱱ ᱫᱚ᱾" ᱛᱟᱦᱞᱮ ᱟᱹᱜᱩ ᱠᱮᱫᱮᱭᱟ᱾ ᱟᱨ ᱱᱟᱭᱠᱮᱧ ᱢᱮᱛᱟᱭ ᱠᱟᱱᱟ, "ᱢᱟᱥᱮ ᱠᱟᱹᱴᱤᱡ ᱞᱟᱝ ᱨᱩᱢ ᱵᱚᱸᱜᱟ ᱠᱚᱣᱟ᱾" ᱛᱮᱞᱤᱧ ᱨᱩᱢ ᱵᱚᱸᱜᱟ ᱠᱮᱫ ᱠᱚᱣᱟ᱾ ᱨᱩᱢ ᱵᱚᱸᱜᱟ ᱠᱟᱛᱮ ᱵᱚᱸᱜᱟ ᱵᱩᱨᱩ ᱠᱚ ᱞᱟᱹᱭ ᱠᱮᱜᱼᱟ ᱡᱮ, "ᱵᱟᱝᱟ, ᱟᱹᱵᱤᱱ ᱠᱟᱹᱴᱤᱡ ᱢᱤᱫᱴᱟᱝ ᱦᱟᱲᱟᱢ ᱢᱤᱫᱴᱟᱝ ᱵᱩᱲᱦᱤ ᱡᱟᱣᱨᱟ ᱠᱚᱵᱤᱱ, ᱤᱱᱟᱹ ᱠᱷᱟᱱ ᱜᱮ ᱱᱩᱭ ᱜᱤᱫᱽᱨᱟᱹᱭ ᱵᱮᱥᱚᱜᱼᱟ ᱢᱮᱱᱛᱮ᱾" ᱟᱫᱚ ᱚᱱᱠᱟᱛᱮ ᱟᱫᱚ ᱟᱹᱞᱤᱧ ᱯᱟᱹᱛᱭᱟᱹᱣ ᱞᱤᱧ ᱫᱚᱦᱚ ᱠᱮᱜᱼᱟ ᱥᱟᱹᱨᱤᱜᱮ᱾ ᱛᱚᱵᱮ ᱟᱫᱚ ᱢᱤᱫᱴᱟᱝ ᱦᱟᱲᱟᱢ ᱢᱤᱫᱴᱟᱝ ᱵᱩᱲᱦᱤ ᱞᱤᱧ ᱦᱚᱦᱚᱣᱟᱫ ᱠᱚᱛᱮ ᱟᱫᱚ ᱞᱤᱧ ᱡᱟᱣᱨᱟ ᱠᱮᱫ ᱠᱚᱣᱟ᱾ ᱡᱟᱣᱨᱟ ᱠᱮᱫ ᱠᱚᱛᱮ ᱞᱤᱧ ᱱᱚᱰᱮ ᱦᱮᱡ ᱮᱱ ᱛᱮᱜᱮ ᱟᱵᱚ ᱠᱚ ᱢᱟᱹᱡᱷᱤ ᱜᱚᱰᱮᱛ ᱠᱚ ᱦᱮᱡ ᱮᱱᱟ, ᱡᱚᱛᱚ ᱦᱟᱲᱟᱢ ᱵᱩᱲᱦᱤ ᱠᱚ ᱡᱚᱛᱚ ᱠᱚ ᱦᱮᱡ ᱮᱱᱟ᱾ ᱦᱮᱡ ᱮᱱ ᱛᱮᱠᱚ ᱟᱫᱚ ᱱᱟᱭᱠᱮ ᱟᱫᱚᱧ ᱢᱮᱛᱟᱭ ᱠᱟᱱᱟ, "ᱱᱩᱭ ᱠᱩᱲᱤ ᱜᱤᱫᱽᱨᱟᱹ ᱱᱤᱛᱚᱜ ᱵᱟᱭ ᱨᱚᱲ ᱫᱟᱲᱮᱭᱟᱜ ᱠᱟᱱᱟ, ᱛᱚ ᱵᱩᱲᱦᱤ ᱠᱚ ᱢᱮᱛᱟ ᱠᱚ ᱵᱤᱱ ᱡᱮᱢᱚᱱ ᱢᱟᱱᱮ ᱪᱟᱯᱩᱭ ᱢᱟ ᱠᱚ᱾" ᱟᱫᱚ ᱚᱱᱠᱟ ᱛᱮᱱᱟᱜ ᱟᱫᱚ ᱩᱱᱤ ᱢᱤᱫᱴᱟᱝ ᱵᱩᱲᱦᱤ ᱠᱚ ᱪᱟᱯᱩ ᱠᱮᱫᱮᱭᱟ, ᱯᱩᱱᱮ ᱢᱚᱬᱮ ᱜᱚᱴᱟᱝ, 12ᱴᱤ ᱜᱟᱱ ᱵᱩᱲᱦᱤ ᱠᱚ ᱪᱟᱞᱟᱣ ᱮᱱᱟ᱾ 12ᱴᱤ ᱜᱟᱱ ᱵᱩᱲᱦᱤ ᱠᱚ ᱪᱟᱞᱟᱣᱮᱱ ᱯᱚᱨᱮ ᱟᱫᱚ ᱠᱚ ᱢᱤᱫᱴᱟᱝ ᱵᱩᱲᱦᱤ ᱪᱟᱯᱩ ᱞᱮᱫᱮ ᱠᱷᱟᱱ ᱜᱮ ᱨᱚᱲ ᱠᱮᱜᱼᱟ, ᱟᱫᱚ ᱦᱩᱸ ᱜᱚᱫ ᱠᱮᱜᱼᱟ᱾ ᱦᱩᱸ ᱜᱚᱫ ᱠᱮᱫ ᱠᱷᱟᱱᱮ ᱟᱫᱚ ᱤᱱᱟᱹ ᱟᱠᱚ ᱦᱚᱸᱠᱚ ᱠᱚᱯᱚᱭᱚᱜ ᱵᱟᱲᱟ ᱜᱚᱫ ᱮᱱᱟ, ᱚᱱᱠᱟ ᱠᱚ ᱠᱚᱭᱚᱜ ᱜᱚᱫ ᱠᱮᱜᱼᱟ᱾ ᱛᱮ ᱟᱨ ᱠᱚ ᱪᱟᱯᱩ ᱠᱮᱫᱮᱭᱟ ᱠᱚ, ᱪᱟᱯᱩ ᱠᱮᱫᱮᱭᱟ ᱠᱚ, ᱟᱨᱚ ᱚᱱᱟ 15-20 ᱦᱚᱲ ᱛᱟᱭᱚᱢ ᱠᱷᱟᱱ ᱜᱮ ᱟᱨᱚ ᱢᱤᱫᱴᱟᱝ, ᱚᱱᱟ ᱯᱚᱨᱮ ᱠᱷᱟᱱ ᱜᱮ ᱩᱱᱤ ᱜᱤᱫᱽᱨᱟᱹ ᱟᱨᱦᱚᱸᱭ ᱦᱩᱸ ᱜᱚᱫ ᱠᱮᱜᱼᱟ᱾ ᱦᱩᱸ ᱠᱮᱫ ᱠᱷᱟᱱ ᱟᱫᱚᱞᱮ ᱢᱮᱛᱟ ᱠᱚ ᱠᱟᱱᱟ, ᱱᱚᱜᱼᱚᱭ ᱚᱡᱷᱟ ᱢᱤᱫᱴᱟᱝ ᱞᱮ ᱟᱹᱜᱩ ᱟᱠᱟᱫᱮᱭᱟ, ᱱᱩᱭ ᱚᱡᱷᱟ ᱛᱮᱜᱮ ᱡᱮᱢᱚᱱ ᱛᱮ ᱱᱩᱭ ᱜᱤᱫᱽᱨᱟᱹ ᱛᱮᱦᱮᱧ ᱠᱷᱚᱱᱮ ᱨᱚᱲ ᱢᱟ ᱟᱨ ᱛᱟᱲᱟᱢ ᱩᱛᱟᱹᱨ ᱢᱟᱭ᱾ ᱟᱫᱚ ᱵᱩᱰᱷᱤ ᱮᱨᱟ ᱠᱚ ᱢᱮᱱ ᱠᱮᱜᱼᱟ, ᱦᱚᱸ, ᱛᱮᱦᱮᱧ ᱠᱷᱚᱱᱮ ᱛᱟᱲᱟᱢ ᱜᱮᱭᱟ ᱱᱟᱦᱟᱜ ᱯᱟᱞᱮ, ᱟᱨ ᱛᱮᱦᱮᱧ ᱠᱷᱚᱱ ᱱᱟᱦᱟᱜ ᱨᱚᱲᱟᱭ ᱱᱟᱦᱟᱜ᱾ ᱟᱫᱚ ᱤᱱᱟᱹ ᱨᱟᱱ ᱛᱮᱜᱮ ᱰᱟᱠᱛᱚᱨ ᱠᱷᱟᱱᱟ ᱠᱩᱞᱦᱤ ᱱᱟᱦᱟᱜ ᱞᱤᱧ ᱤᱫᱤ ᱠᱮᱫᱮ ᱛᱮ, ᱤᱱᱟᱹ ᱨᱟᱱ ᱛᱮᱜᱮ ᱱᱚᱜᱼᱚᱭ ᱵᱮᱥ ᱮᱱᱟ᱾ ᱟᱨ ᱱᱚᱜᱼᱚᱭ ᱱᱤᱛ ᱫᱚ ᱱᱟᱦᱟᱜ ᱟᱫᱚ ᱱᱟᱯᱟᱭ ᱜᱮ ᱱᱟᱦᱟᱜ ᱢᱮᱱᱟᱭᱟ᱾ ᱚᱱᱟᱛᱮ ᱟᱹᱞᱤᱧ ᱱᱤᱛᱚᱝ ᱵᱚᱸᱜᱟ ᱵᱩᱨᱩ ᱡᱟᱦᱟᱸ ᱯᱟᱹᱛᱭᱟᱹᱣ ᱨᱮᱜᱮ ᱱᱟᱦᱟᱜ ᱫᱚ ᱟᱹᱞᱤᱧ ᱢᱮᱱᱟᱜ ᱞᱤᱧᱟ ᱢᱮᱱᱛᱮ ᱤᱧᱟᱹᱜ ᱢᱮᱱ᱾ ᱚᱱᱠᱟ ᱛᱮ ᱱᱟᱦᱟᱜ ᱞᱤᱧ ᱢᱮᱱᱮᱫᱼᱟ, ᱵᱚᱸᱜᱟ ᱵᱩᱨᱩ ᱫᱚ ᱯᱟᱞᱮ ᱥᱟᱹᱨᱤ ᱜᱮᱠᱚ ᱞᱟᱹᱭ ᱫᱟᱲᱮ ᱟᱠᱟᱫ ᱛᱮ ᱤᱧᱟᱹᱜ ᱜᱤᱫᱽᱨᱟᱹ ᱡᱟᱶᱟᱭ ᱵᱟᱧᱪᱟᱣ ᱮᱱ ᱜᱮᱭᱟ ᱢᱮᱱᱛᱮ᱾ ᱚᱱᱟᱛᱮ ᱱᱟᱦᱟᱜ ᱞᱤᱧ ᱢᱮᱱᱟ, ᱵᱚᱸᱜᱟ ᱵᱩᱨᱩ ᱫᱚ ᱠᱟᱹᱴᱤᱡ ᱵᱚᱱ ᱢᱟᱱᱟᱣ ᱵᱟᱛᱟᱣ ᱞᱮᱠᱚ ᱠᱷᱟᱱ ᱫᱚ ᱦᱩᱱᱟᱹᱝ ᱵᱷᱟᱹᱜᱤ ᱠᱚᱜ ᱜᱮᱭᱟ ᱦᱩᱱᱟᱹᱝ ᱞᱤᱧ ᱢᱮᱱᱮᱫ ᱛᱟᱦᱮᱱᱟ᱾ ᱛᱚ ᱵᱚᱸᱜᱟ ᱵᱩᱨᱩ ᱪᱮᱛᱟᱱ ᱨᱮᱜᱮ ᱡᱟᱦᱟᱸ ᱵᱮᱥ ᱮᱱᱟ ᱢᱮᱱᱛᱮ ᱞᱤᱧ ᱵᱷᱟᱹᱵᱤ ᱠᱮᱜᱼᱟ᱾ ᱟᱪᱪᱷᱟ, ᱱᱚᱣᱟ ᱵᱚᱸᱜᱟ ᱵᱩᱨᱩ ᱱᱩᱠᱩ ᱪᱮᱛᱟᱱ ᱨᱮ ᱯᱟᱹᱛᱭᱟᱹᱣ ᱢᱟ ᱯᱟᱹᱛᱭᱟᱹᱣ ᱟᱠᱟᱫ ᱟᱹᱵᱤᱱ, ᱛᱚᱵᱮ ᱱᱚᱣᱟ ᱠᱚᱫᱚ ᱱᱚᱝᱠᱟ ᱪᱮᱫ ᱞᱮᱠᱟᱛᱮ ᱱᱚᱣᱟ ᱞᱟᱹᱭᱤᱱ ᱛᱮᱵᱤᱱ ᱥᱮᱴᱮᱨ ᱮᱱᱟ, ᱵᱚᱸᱜᱟ ᱵᱩᱨᱩ ᱞᱟᱹᱭᱤᱱ ᱛᱮ? ᱵᱚᱸᱜᱟ ᱵᱩᱨᱩ ᱞᱟᱹᱭᱤᱱ ᱛᱮᱫᱚ ᱱᱚᱝᱠᱟ ᱟᱠᱚ ᱛᱮᱜᱮ ᱵᱚᱸᱜᱟ ᱵᱩᱨᱩ ᱫᱚᱠᱚ ᱥᱮᱴᱮᱨ ᱟᱠᱟᱱᱟ ᱠᱚ᱾ ᱛᱚ ᱟᱹᱞᱤᱧ ᱫᱚ ᱱᱚᱝᱠᱟ ᱵᱚᱸᱜᱟ ᱵᱩᱨᱩ ᱤᱭᱟᱹ ᱞᱤᱧ ᱯᱟᱱᱛᱮ ᱟᱹᱜᱩ ᱟᱠᱟᱫ ᱠᱚᱣᱟ, ᱚᱱᱠᱟ ᱫᱚ ᱵᱟᱝ᱾ ᱵᱚᱸᱜᱟ ᱵᱩᱨᱩ ᱟᱠᱚ ᱛᱮᱜᱮ ᱠᱚ ᱦᱮᱡ ᱟᱠᱟᱱᱟ, ᱟᱠᱚ ᱛᱮᱜᱮ ᱠᱚ ᱚᱯᱮᱞ ᱟᱠᱟᱱᱟ᱾ ᱯᱟᱹᱛᱭᱟᱹᱣ ᱟᱠᱟᱫ ᱞᱤᱧᱟ ᱯᱟᱞᱮ ᱟᱠᱚ ᱵᱚᱸᱜᱟ ᱵᱩᱨᱩ ᱟᱥ ᱛᱟᱦᱮᱸ ᱠᱟᱱ ᱛᱟᱠᱚᱣᱟ᱾ ᱱᱟᱯᱟᱭ ᱜᱮ᱾ ᱟᱪᱪᱷᱟ, ᱱᱩᱠᱩ ᱵᱚᱸᱜᱟ ᱵᱩᱨᱩ ᱠᱚ ᱪᱮᱛᱟᱱ ᱨᱮ ᱯᱟᱹᱛᱭᱟᱹᱣ ᱫᱚᱦᱚ, ᱩᱱᱠᱩ ᱠᱚ ᱞᱟᱹᱜᱤᱫ ᱛᱮ ᱢᱟᱱᱮ ᱢᱤᱫ ᱦᱚᱲᱟᱜ ᱡᱤᱵᱚᱱ ᱨᱮ ᱪᱮᱫ ᱞᱮᱠᱟ ᱟᱡᱟᱜ ᱱᱤᱨᱵᱟᱨ ᱡᱤᱱᱤᱥᱴᱟ ᱛᱟᱦᱮᱸ ᱞᱮᱱᱠᱷᱟᱱ ᱫᱚ ᱵᱚᱸᱜᱟ ᱵᱩᱨᱩ ᱨᱮ ᱟᱡᱟᱜ ᱯᱟᱹᱛᱭᱟᱹᱣ ᱡᱤᱱᱤᱥᱴᱟ ᱡᱟᱹᱥᱛᱤ ᱛᱟᱦᱮᱱ ᱛᱟᱭᱟ, ᱵᱟᱠᱷᱟᱱ ᱟᱡᱟᱜ ᱚᱱᱟ ᱵᱚᱸᱜᱟ ᱵᱩᱨᱩᱣᱟᱜ ᱫᱟᱲᱮ, ᱢᱟᱱᱮ ᱵᱟᱲᱟᱭ ᱫᱟᱲᱮᱭᱟᱜᱼᱟ ᱡᱮ ᱵᱟᱝ ᱵᱚᱸᱜᱟ ᱵᱩᱨᱩᱣᱟᱜ ᱫᱟᱲᱮ ᱢᱮᱱᱟᱜᱼᱟ ᱢᱮᱱᱛᱮ? ᱵᱚᱸᱜᱟ ᱵᱩᱨᱩ ᱫᱚ ᱪᱮᱫ ᱱᱟᱜ ᱢᱤᱫᱴᱟᱝ ᱯᱟᱹᱛᱭᱟᱹᱣ ᱜᱮ, ᱢᱟᱱᱟᱣ ᱴᱷᱮᱱ ᱜᱮ ᱠᱟᱛᱷᱟ᱾ ᱛᱚ ᱟᱢ ᱪᱮᱫ ᱞᱮᱠᱟ ᱱᱤᱨᱵᱟᱨ ᱠᱟᱹᱴᱤᱡ ᱮᱢ ᱛᱟᱦᱮᱱᱟ? ᱛᱚ ᱟᱢ ᱡᱩᱫᱤ ᱵᱟᱢ ᱛᱩᱯᱩᱱᱟ, ᱵᱟᱢ ᱪᱮᱫ, ᱦᱟᱺᱰᱤ ᱯᱟᱹᱣᱨᱟᱹ ᱧᱩ ᱨᱮᱢ ᱛᱟᱦᱮᱸ ᱠᱚᱜᱼᱟ, ᱦᱚᱞᱟ ᱠᱚᱨᱮᱢ ᱧᱩ ᱠᱚᱜᱼᱟ, ᱛᱮᱦᱮᱧᱮᱢ ᱵᱚᱸᱜᱟ ᱵᱩᱨᱩᱭᱟ, ᱚᱱᱠᱟ ᱢᱤᱫᱴᱟᱝ ᱦᱚᱲᱢᱚ ᱨᱮ ᱵᱟᱥᱱᱟ ᱢᱟ ᱛᱟᱦᱮᱱ ᱜᱮᱭᱟ ᱥᱮ᱾ ᱟᱨ ᱢᱟᱲᱟᱝ ᱦᱤᱞᱳᱜ ᱠᱚ, ᱢᱟᱱᱮ ᱫᱚᱥᱟᱨᱮᱢ ᱵᱚᱸᱜᱟᱭᱟ, ᱢᱟᱲᱟᱝ ᱦᱤᱞᱳᱜ ᱠᱚᱫᱚ ᱟᱞᱚᱢ ᱧᱩᱭᱟ᱾ ᱢᱟᱱᱮ ᱱᱤᱨᱵᱟᱨ ᱡᱤᱱᱤᱥ ᱫᱚ ᱱᱤᱦᱟᱹᱛᱤ ᱞᱟᱹᱠᱛᱤ ᱠᱟᱱ ᱜᱮᱭᱟ᱾ ᱟᱹᱜᱩ ᱠᱮᱫ ᱜᱩᱨᱤᱡ ᱯᱷᱟᱨᱪᱟᱭᱟ, ᱟᱨ ᱩᱢ ᱢᱟᱲᱟᱝ ᱨᱮ ᱫᱟᱠᱟ ᱩᱛᱩ ᱠᱚ ᱪᱚᱸᱫᱟᱭᱟ, ᱚᱱᱟ ᱠᱚᱜᱮ ᱵᱚᱸᱜᱟ, ᱪᱷᱩᱛᱠᱟᱹ ᱢᱩᱛᱠᱟᱹ ᱠᱚ ᱵᱚᱸᱜᱟ᱾ ᱟᱨ ᱵᱮᱥ ᱩᱢ ᱯᱷᱟᱨᱪᱟ ᱠᱟᱛᱮ ᱫᱟᱠᱟ ᱠᱚᱢ ᱪᱚᱸᱫᱟᱭᱟ, ᱟᱫᱚ ᱵᱚᱸᱜᱟ ᱵᱩᱨᱩ ᱫᱟᱭᱟ ᱠᱟᱛᱮ ᱥᱮ ᱪᱟᱸᱫᱚ ᱵᱚᱸᱜᱟ ᱫᱟᱭᱟ ᱠᱟᱛᱮ ᱡᱟᱵᱤ ᱛᱚ ᱱᱚᱜᱼᱚᱭ ᱱᱟᱦᱟᱜ ᱞᱤᱧ ᱵᱚᱸᱜᱟ ᱠᱚ ᱥᱮᱵᱟ ᱠᱟᱛᱮ ᱱᱟᱯᱟᱭ ᱜᱮ ᱦᱮᱱᱟᱜ ᱞᱤᱧᱟ᱾ ᱢᱟᱱᱮ ᱱᱚᱣᱟ ᱞᱟᱦᱟ ᱨᱮᱫᱚ ᱵᱚᱸᱜᱟ ᱵᱩᱨᱩ ᱟᱹᱵᱤᱱ ᱥᱮᱵᱟ ᱠᱚ ᱢᱟᱲᱟᱝ ᱨᱮᱫᱚ ᱟᱹᱰᱤ ᱡᱳᱨ ᱢᱟᱱᱮ ᱠᱚᱥᱴᱚ ᱜᱮᱞᱤᱧ ᱛᱟᱦᱮᱸ ᱠᱟᱱᱟ᱾ ᱮᱴᱠᱮᱴᱚᱬᱮ ᱵᱤᱱ ᱛᱟᱦᱮᱸ ᱠᱟᱱᱟ᱾ ᱛᱟᱦᱮᱸ ᱠᱟᱱ ᱛᱟᱦᱮᱸ᱾ ᱫᱤᱱ ᱜᱮ ᱨᱩᱣᱟᱹ, ᱫᱤᱱ ᱜᱮ ᱦᱟᱹᱥᱩ, ᱫᱤᱱ ᱜᱮ ᱰᱟᱠᱛᱚᱨ ᱠᱷᱟᱱᱟ, ᱫᱤᱱ ᱜᱮ ᱦᱟᱱᱛᱮ ᱱᱟᱛᱮ᱾ ᱚᱱᱠᱟ ᱜᱮᱞᱤᱧ ᱪᱟᱞᱟᱣ ᱮᱱᱟ᱾ ᱚᱡᱷᱟ ᱠᱚ ᱱᱚᱜᱼᱚ ᱱᱚᱝᱠᱟ ᱞᱟᱹᱭ ᱠᱚ, ᱴᱳᱴᱳ ᱢᱳᱴᱳ ᱚᱡᱷᱟ, ᱫᱤᱱ ᱜᱮ ᱵᱩᱥᱟᱹᱜ, ᱫᱤᱱ ᱜᱮ ᱥᱤᱢ, ᱚᱱᱠᱟ ᱞᱤᱧ ᱠᱟᱹᱢᱤ ᱵᱟᱲᱟ ᱦᱚᱪᱚ ᱠᱚᱣᱟ᱾ ᱮᱱᱦᱚᱸ ᱵᱟᱝ ᱞᱤᱧ ᱵᱮᱥ ᱵᱟᱲᱟ ᱞᱮᱱ ᱛᱮ ᱚᱱᱠᱟᱛᱮ ᱫᱤᱱ ᱜᱮᱞᱮ ᱨᱩᱣᱟᱹ ᱦᱟᱹᱥᱩᱜ ᱛᱟᱦᱮᱸᱫ᱾ ᱛᱚ ᱱᱤᱛᱚᱝ ᱫᱚ ᱟᱫᱚ ᱱᱟᱦᱟᱜ ᱱᱚᱜᱼᱚᱭ ᱱᱟᱯᱟᱭ ᱜᱮ᱾ ᱨᱩᱣᱟᱹ ᱦᱟᱹᱥᱩ ᱠᱚᱦᱚᱸ ᱚᱱᱠᱟ ᱫᱚ ᱵᱟᱝᱟ, ᱥᱟᱠᱟᱢ ᱡᱚᱢ ᱠᱟᱛᱮ ᱚᱱᱠᱟ ᱫᱚ ᱨᱩᱣᱟᱹ ᱜᱮ᱾ ᱛᱚ ᱚᱱᱠᱟ ᱞᱮᱠᱟ ᱟᱹᱛᱩ ᱛᱮ ᱱᱟᱦᱟᱜ ᱟᱫᱚ ᱵᱟᱝ ᱰᱟᱠᱛᱚᱨ ᱠᱷᱟᱱᱟ ᱫᱷᱟᱹᱨᱤᱡ ᱚᱱᱠᱟ ᱪᱟᱞᱟᱣ ᱦᱚᱸ ᱪᱟᱞᱟᱜ ᱠᱟᱱ ᱜᱮᱭᱟ᱾ ᱚᱱᱠᱟ ᱡᱳᱨ ᱥᱤᱨᱤᱭᱟᱥ ᱠᱚᱫᱚ ᱱᱟᱦᱟᱜ ᱵᱟᱝ᱾ ᱵᱟᱝ᱾ ᱛᱟᱦᱚᱞᱮ ᱡᱤᱵᱚᱱ ᱨᱮᱱᱟᱜ ᱢᱤᱫᱴᱟᱝ, ᱢᱤᱫ ᱦᱚᱲᱟᱜ ᱢᱟᱱᱮ ᱵᱚᱫᱚᱞᱚᱜ ᱞᱟᱹᱜᱤᱫ ᱠᱷᱟᱱ ᱫᱚ ᱵᱚᱸᱜᱟ ᱵᱩᱨᱩ ᱨᱮ ᱡᱩᱫᱤ ᱢᱤᱫ ᱦᱚᱲ ᱢᱚᱱᱮ ᱮᱢᱟᱭ, ᱠᱤ ᱵᱟᱝᱠᱷᱟᱱ ᱱᱤᱨᱵᱟᱬ ᱨᱮ ᱛᱟᱦᱮᱱᱟᱭ, ᱛᱚᱠᱷᱚᱱ ᱟᱠᱚᱣᱟᱜ ᱡᱤᱵᱚᱱ ᱥᱟᱹᱭᱞᱤ ᱵᱚᱫᱚᱞᱚᱜᱼᱟ, ᱟᱠᱚᱣᱟᱜ ᱨᱩᱣᱟᱹ ᱨᱟᱵᱟᱝ ᱫᱩᱨᱚᱜᱼᱟ, ᱦᱮᱸ, ᱦᱮᱸ᱾ ᱟᱨ ᱟᱠᱚ ᱟᱹᱰᱤ ᱱᱟᱯᱟᱭ ᱨᱮᱠᱚ ᱛᱟᱦᱮᱱᱟ᱾ ᱛᱟᱦᱮᱱᱟ ᱫᱟᱲᱮᱭᱟᱜᱼᱟ ᱠᱚ, ᱦᱳᱭ᱾ ᱟᱨ ᱚᱠᱟ ᱱᱚᱝᱠᱟ ᱧᱩ ᱵᱩᱞ ᱠᱟᱛᱮ ᱵᱚᱸᱜᱟ ᱠᱚᱢ ᱥᱮᱵᱟᱭᱟ, ᱚᱱᱠᱟ ᱫᱚ ᱵᱚᱸᱜᱟ ᱵᱩᱨᱩ ᱦᱚᱸ ᱵᱟᱠᱚ ᱛᱤᱸᱜᱩᱱᱟ᱾ ᱧᱩ ᱵᱩᱞ ᱠᱚᱜ ᱟᱢ ᱦᱟᱸᱰᱮ ᱦᱟᱸᱰᱮ ᱜᱩᱲᱫᱟᱹ ᱜᱩᱲᱫᱟᱹ ᱩᱞᱟᱹ ᱡᱚᱝ ᱟᱢ ᱚᱠᱟᱨᱮ ᱪᱮᱫ ᱦᱚᱸ ᱵᱟᱢ ᱪᱤᱠᱟᱹᱛᱮ᱾ ᱟᱫᱚ ᱚᱸᱰᱮ ᱫᱚ ᱵᱚᱸᱜᱟ ᱦᱚᱸ ᱵᱚᱸᱜᱟ ᱞᱮᱠᱟ ᱢᱟᱱᱟᱣ ᱦᱩᱭᱩᱜᱼᱟ᱾ ᱟᱢ ᱦᱚᱸ ᱠᱟᱹᱴᱤᱡ ᱯᱷᱟᱨᱪᱟ ᱯᱷᱟᱹᱨᱪᱤᱢ ᱛᱟᱦᱮᱸ ᱞᱮᱱᱟ, ᱵᱚᱸᱜᱟ ᱦᱚᱸ ᱠᱟᱹᱴᱤᱡ ᱴᱷᱤᱠ ᱨᱮᱠᱚ ᱛᱟᱦᱮᱱᱟ᱾ ᱟᱢ ᱦᱚᱸ ᱢᱟᱱᱟᱣ ᱵᱟᱛᱟᱣ ᱢᱮᱭᱟ, ᱠᱤᱪᱷᱩ ᱯᱟᱹᱛᱭᱟᱹᱣ ᱟᱢᱟ᱾ ᱵᱟᱹᱞᱤᱧ ᱵᱟᱨᱚᱱ ᱴᱷᱤᱠ ᱞᱮᱭᱟ᱾ ᱵᱟᱨᱚᱱ ᱠᱚᱦᱚᱸ᱾ ᱵᱟᱵᱟᱥᱮ ᱠᱚᱨᱮ ᱠᱟᱹᱴᱤᱡ ᱠᱚᱞᱮ ᱡᱚᱢ ᱢᱟᱱᱟ ᱞᱮᱭᱟ ᱠᱚ, ᱚᱱᱟ ᱠᱚᱦᱚᱸ ᱠᱟᱹᱴᱤᱡ ᱞᱤᱧ ᱡᱚᱢ ᱠᱮᱭᱟ᱾ ᱛᱟᱨᱯᱚᱨᱮ ᱚᱱᱠᱟ ᱛᱮ ᱢᱤᱫᱴᱟᱝ ᱵᱤᱯᱚᱫ ᱤᱧ ᱧᱟᱢ ᱠᱮᱭᱟ, ᱵᱷᱤᱸᱫᱟᱹᱲ ᱮᱱᱟᱹᱧ ᱱᱤᱡᱮᱨ ᱚᱲᱟᱜ ᱨᱮᱜᱮ᱾ ᱵᱷᱤᱸᱫᱟᱹᱲ ᱮᱱ ᱛᱮ ᱰᱟᱠᱛᱚᱨ ᱠᱷᱟᱱᱟ ᱩᱛᱟᱹᱨᱤᱧ ᱪᱟᱞᱟᱣ ᱮᱱᱟ ᱦᱟᱱᱮ ᱵᱟᱡᱟᱨ᱾ ᱚᱸᱰᱮ 3000 ᱴᱟᱠᱟ ᱤᱧ ᱠᱷᱚᱨᱪᱟ ᱠᱮᱫᱟ᱾ ᱛᱚ ᱧᱤᱫᱟᱹ ᱥᱚᱯᱱᱚ ᱠᱷᱟᱱᱤᱧ ᱧᱟᱢ ᱠᱮᱫᱟ ᱱᱚᱝᱠᱟ ᱱᱚᱝᱠᱟ, ᱛᱟᱦᱚᱞᱮ ᱢᱟᱱᱟᱣ ᱢᱟ ᱫᱚᱨᱠᱟᱨᱚᱜ ᱠᱟᱱ ᱜᱮᱭᱟ ᱵᱚᱸᱜᱟ ᱵᱩᱨᱩ ᱠᱚ᱾ ᱚᱱᱟᱛᱮ ᱚᱱᱟ ᱫᱚ ᱪᱤᱛᱟᱹᱢ ᱦᱤᱞᱳᱜ ᱠᱟᱛᱷᱟ, ᱱᱮᱥ ᱪᱟᱞᱟᱣ ᱪᱤᱛᱟᱹᱢ᱾ ᱚᱱᱟᱛᱮ ᱟᱹᱞᱤᱧ ᱯᱟᱹᱛᱭᱟᱹᱣ ᱨᱮ ᱡᱟᱦᱳ ᱵᱚᱸᱜᱟ ᱵᱩᱨᱩ ᱫᱚ ᱢᱟᱱᱮ ᱢᱟᱱᱟᱣ ᱞᱮᱠᱚ ᱠᱷᱟᱱ ᱟᱠᱚ ᱦᱚᱸᱠᱚ ᱢᱟᱱᱟᱣ ᱜᱮᱭᱟ, ᱟᱯᱱᱟᱨ ᱦᱚᱸ ᱢᱟᱱᱟᱣ ᱜᱮᱭᱟ᱾ ᱟᱫᱚ ᱯᱟᱹᱛᱭᱟᱹᱣ ᱱᱟᱦᱟᱜ ᱢᱮᱱᱟᱜ ᱛᱟᱹᱞᱤᱧᱟ ᱱᱤᱛ ᱫᱷᱟᱹᱵᱤᱡ ᱛᱮ ᱵᱚᱸᱜᱟ ᱵᱩᱨᱩ᱾ ᱟᱵᱚᱨᱮᱱ ᱥᱟᱱᱛᱟᱲ ᱡᱟᱹᱛᱤ ᱨᱮᱱ ᱵᱚᱸᱜᱟ ᱵᱩᱨᱩ ᱠᱚ, ᱡᱤᱱᱛᱤ ᱚᱲᱟᱜ ᱵᱚᱸᱜᱟ, ᱟᱵᱜᱮ ᱵᱚᱸᱜᱟ, ᱡᱟᱦᱮᱨ ᱜᱟᱲ ᱵᱚᱸᱜᱟ, ᱠᱤ ᱥᱤᱢᱟᱹ ᱥᱟᱲᱮ ᱵᱚᱸᱜᱟ, ᱱᱩᱠᱩ ᱠᱚ ᱵᱚᱸᱜᱟ ᱪᱮᱛᱟᱱ ᱨᱮ ᱢᱤᱫᱴᱟᱝ ᱢᱟᱱᱣᱟ ᱦᱟᱜ ᱪᱮᱫ ᱞᱮᱠᱟᱱᱟᱜ ᱢᱟᱱᱮ ᱨᱤᱛᱤ ᱱᱤᱛᱤ ᱛᱟᱦᱮᱸ ᱞᱮᱱᱠᱷᱟᱱ ᱫᱚ ᱱᱩᱠᱩᱣᱟᱜ ᱢᱟᱱᱮ ᱫᱤᱞ ᱫᱟᱲᱮ ᱟᱡ ᱮ ᱧᱟᱢ ᱫᱟᱲᱮᱭᱟᱜᱼᱟ, ᱱᱩᱠᱩ ᱴᱷᱮᱱ ᱠᱷᱚᱱᱟᱜ ᱜᱚᱲᱚ ᱥᱚᱯᱚᱦᱚᱫ ᱮ ᱧᱟᱢ ᱫᱟᱲᱮᱭᱟᱜᱼᱟ᱾ ᱟᱨ ᱟᱵᱚ ᱵᱚᱸᱜᱟ ᱨᱮ ᱚᱱᱟ ᱫᱷᱤᱨᱤ ᱪᱮᱛᱟᱱ ᱨᱮ ᱱᱤᱨᱵᱷᱚᱨᱟ᱾ ᱫᱷᱤᱨᱤ ᱠᱟᱱᱟ, ᱚᱠᱚᱭ ᱱᱟᱭᱠᱮ ᱠᱟᱱ ᱛᱟᱵᱚᱱᱟ᱾ ᱦᱮᱸ᱾ ᱩᱱᱤᱜᱮ ᱵᱚᱸᱜᱟ ᱵᱩᱨᱩ ᱮᱢᱟᱭ ᱠᱟᱱᱟ ᱥᱮ ᱵᱟᱝ ᱠᱟᱱᱟ, ᱟᱵᱚ ᱚᱱᱟ ᱪᱮᱫ ᱚᱠᱚᱭ ᱢᱮᱱ ᱠᱮᱫ ᱞᱮᱠᱟ ᱵᱩᱥᱟᱹᱜ ᱥᱤᱢ ᱜᱮ ᱱᱟᱦᱟᱜ ᱵᱚᱱ ᱤᱫᱤ ᱜᱚᱲᱚᱣᱟᱭ ᱠᱟᱱᱟ᱾ ᱟᱵᱚ ᱵᱚᱸᱜᱟ ᱠᱚᱫᱚ ᱚᱠᱚᱭ ᱠᱚ ᱵᱚᱸᱜᱟ ᱟᱠᱚ ᱠᱟᱱᱟ, ᱚᱠᱚᱭ ᱠᱚ ᱵᱟᱝ ᱠᱟᱱᱟ, ᱧᱩᱛᱩᱢ ᱠᱚ ᱵᱟᱵᱚᱱ ᱵᱟᱲᱟᱭᱟ ᱟᱵᱚ ᱢᱟ᱾ ᱚᱠᱟ ᱞᱮᱠᱟ ᱱᱤᱨᱵᱟᱨᱮ ᱛᱟᱦᱮᱱᱟ, ᱡᱮᱢᱚᱱ ᱫᱤᱥᱚᱢ ᱢᱟᱱᱮ ᱱᱤᱨᱚᱲ ᱜᱮ ᱫᱚᱦᱚ ᱫᱟᱲᱮᱭᱟᱜᱼᱟ᱾ ᱡᱮ ᱢᱮᱱᱛᱮ ᱦᱟᱱᱟ ᱱᱟᱣᱟ ᱨᱩᱣᱟᱹ ᱦᱟᱹᱥᱩ, ᱵᱮᱢᱟᱨ ᱟᱡᱟᱨ, ᱚᱱᱠᱟ ᱪᱮᱫ ᱦᱚᱸ ᱡᱚᱠᱷᱚᱱ ᱵᱟᱝ ᱵᱚᱞᱚᱱᱟ᱾ ᱟᱨ ᱰᱟᱹᱝᱨᱤ ᱠᱚ ᱠᱷᱩᱨᱟᱹᱜ ᱟᱠᱚ, ᱦᱚᱲ ᱠᱚ ᱱᱚᱜᱼᱚᱭ ᱠᱚ ᱨᱩᱣᱟᱹᱜ ᱟᱠᱚ᱾ ᱚᱱᱟ ᱛᱟᱞᱥᱟ ᱠᱚ ᱢᱮᱱᱟ, ᱚᱱᱟ ᱠᱚᱦᱚᱸ, ᱚᱱᱟ ᱫᱚ ᱟᱡ ᱪᱮᱛᱟᱱ ᱨᱮ ᱱᱤᱨᱵᱷᱚᱨ᱾ ᱡᱩᱫᱤ ᱥᱚᱛ ᱡᱩᱫᱤ ᱛᱟᱦᱮᱸᱭᱮᱱᱟ, ᱛᱟᱦᱚᱞᱮ ᱵᱚᱸᱜᱟ ᱵᱩᱨᱩ ᱥᱚᱛ ᱜᱮᱠᱚ ᱛᱟᱦᱮᱱᱟ᱾ ᱚᱲᱟᱜ ᱵᱚᱸᱜᱟ, ᱴᱟᱺᱰᱤ ᱵᱚᱸᱜᱟ ᱠᱚᱦᱚᱸ ᱡᱩᱫᱤ ᱟᱢ ᱴᱷᱤᱠ ᱜᱮ ᱡᱩᱫᱤ ᱥᱮᱵᱟ ᱡᱩᱫᱤᱢ ᱮᱢᱟᱫᱮᱭᱟ ᱟᱢ, ᱛᱟᱦᱚᱞᱮ ᱩᱱᱠᱩ ᱦᱚᱸ ᱴᱷᱤᱠ ᱜᱮᱠᱚ ᱛᱟᱦᱮᱱᱟ᱾ ᱡᱟᱦᱟᱱᱟᱜ ᱠᱚ ᱚᱱᱠᱟ ᱮᱴᱠᱮᱴᱚᱬᱮ ᱡᱟᱦᱟᱱᱟᱜ ᱠᱚ ᱡᱩᱫᱤ ᱚᱠᱚᱭ ᱢᱮᱱ ᱠᱮᱫ ᱞᱮᱠᱟ ᱢᱤᱫᱴᱟᱝ ᱵᱟᱹᱦᱩ ᱠᱩᱲᱤ ᱚᱠᱟ ᱞᱮᱠᱟ ᱚᱲᱟᱜ ᱠᱚ ᱵᱮᱱᱟᱣ ᱟᱠᱟᱫ ᱵᱚᱱ, ᱢᱟᱨᱟᱝ ᱚᱲᱟᱜ ᱠᱟᱱᱟ ᱱᱚᱣᱟ ᱫᱚ, ᱪᱷᱩᱛ ᱠᱟᱛᱮ ᱮᱢᱟᱱ ᱠᱟᱛᱮ ᱵᱟᱠᱚ ᱵᱚᱞᱚᱱᱟ᱾ ᱚᱱᱟ ᱦᱚᱸ ᱡᱩᱫᱤ ᱵᱚᱞᱚᱱ ᱠᱷᱟᱱ ᱚᱱᱟ ᱥᱤᱬᱤᱡᱚᱜ ᱜᱮᱭᱟ᱾ ᱥᱤᱬᱤᱡᱚᱜ ᱜᱮᱭᱟ᱾ ᱚᱱᱟ ᱠᱚᱦᱚᱸ ᱛᱟᱦᱚᱞᱮ ᱵᱚᱸᱜᱟ ᱵᱩᱨᱩ ᱠᱚ ᱠᱷᱟᱨᱟᱯᱚᱜᱼᱟ᱾ ᱟᱫᱚ ᱮᱱᱠᱷᱟᱱ ᱢᱟᱱᱟᱣ ᱵᱟᱛᱟᱣ ᱞᱮᱠᱷᱟᱱ ᱟᱠᱚ ᱵᱚᱸᱜᱟ ᱵᱩᱨᱩ ᱢᱟᱱᱟᱣ ᱨᱮᱦᱚᱸ ᱠᱚ ᱫᱚᱝ ᱞᱟᱜᱽᱬᱮ᱾ ᱟᱵᱚᱨᱮᱱ ᱵᱚᱸᱜᱟ ᱠᱚ ᱚᱱᱠᱟᱜᱮ ᱱᱟᱭᱠᱮ ᱡᱩᱫᱤ ᱴᱷᱤᱠ ᱛᱟᱦᱮᱱ ᱛᱟᱵᱚᱱᱟ, ᱛᱟᱦᱚᱞᱮ ᱩᱱᱠᱩ ᱵᱚᱸᱜᱟ ᱦᱚᱸ, ᱡᱟᱦᱮᱨ ᱜᱟᱲ ᱵᱚᱸᱜᱟ ᱠᱚᱦᱚᱸ, ᱜᱚᱨᱟᱢ ᱨᱮᱱ ᱵᱚᱸᱜᱟ ᱦᱚᱸ ᱴᱷᱤᱠ ᱜᱮᱠᱚ ᱛᱟᱦᱮᱱᱟ᱾ ᱟᱫᱚ ᱢᱩᱞ ᱠᱟᱛᱷᱟ ᱫᱚ ᱧᱮᱞᱚᱜᱚᱜᱼᱟ, ᱢᱟᱱᱮ ᱡᱟᱦᱮᱨ ᱜᱟᱲ ᱵᱚᱸᱜᱟ ᱵᱟᱝᱠᱷᱟᱱ ᱜᱚᱨᱟᱢ ᱵᱚᱸᱜᱟ ᱫᱚ ᱱᱟᱭᱠᱮ ᱪᱮᱛᱟᱱ ᱨᱮᱜᱮ ᱦᱟᱸᱜ ᱮ ᱱᱤᱨᱵᱷᱚᱨᱟᱭ᱾ ᱱᱤᱨᱵᱷᱚᱨᱟᱭ᱾ ᱟᱫᱚ ᱱᱟᱭᱠᱮ ᱪᱮᱛᱟᱱ ᱨᱮ ᱱᱚᱜᱼᱚᱭ ᱡᱮ ᱟᱵᱚᱣᱟᱜ ᱢᱤᱫᱴᱟᱝ ᱢᱮᱱᱟᱜᱼᱟ ᱵᱟᱦᱟ ᱢᱟᱜ ᱢᱚᱬᱮ ᱵᱮᱜᱚᱨ ᱟᱵᱚ ᱡᱟᱦᱮᱨ ᱜᱟᱲ ᱨᱮ ᱵᱟᱵᱚᱱ ᱵᱚᱸᱜᱟ ᱵᱩᱨᱩᱭᱮᱫᱼᱟ, ᱱᱚᱣᱟ ᱪᱮᱛᱟᱱ ᱨᱮ ᱟᱹᱵᱤᱱ ᱪᱮᱫ ᱵᱤᱱ ᱢᱮᱱᱟ? ᱱᱚᱣᱟ ᱵᱚᱸᱜᱟ ᱵᱩᱨᱩ ᱫᱚ ᱦᱩᱭᱩᱜ ᱜᱮᱭᱟ᱾ ᱵᱚᱸᱜᱟ ᱵᱩᱨᱩ ᱠᱚ ᱫᱤᱱ ᱥᱮᱵᱟ ᱫᱮᱵᱟ ᱴᱷᱤᱠᱟ ᱥᱮ ᱵᱟᱝᱠᱷᱟᱱ ᱤᱱᱟᱹ ᱵᱚᱸᱜᱟ ᱵᱩᱨᱩ ᱛᱮᱜᱮ ᱟᱵᱚᱣᱟᱜ ᱫᱚ ᱢᱚᱱᱮ ᱠᱚᱨᱚ ᱢᱤᱫ ᱫᱷᱟᱣ ᱵᱚᱱ ᱵᱚᱸᱜᱟ ᱠᱮᱭᱟ᱾ ᱦᱚᱸ᱾ ᱵᱟᱦᱟ ᱵᱚᱱ ᱵᱚᱸᱜᱟ ᱠᱮᱭᱟ, ᱢᱟᱜ ᱢᱚᱬᱮ ᱵᱚᱱ ᱵᱚᱸᱜᱟ ᱠᱮᱭᱟ, ᱤᱱᱟᱹ ᱜᱮᱵᱚᱱ ᱵᱚᱸᱜᱟ ᱠᱮᱭᱟ᱾ ᱵᱚᱸᱜᱟ ᱠᱮᱭᱟ᱾ ᱵᱚᱨᱥᱚ ᱨᱮ ᱵᱟᱨ ᱫᱷᱟᱣ ᱵᱚᱱ ᱵᱚᱸᱜᱟ ᱠᱮᱭᱟ᱾ ᱵᱟᱨ ᱫᱷᱟᱣ ᱜᱮ ᱪᱟᱞᱟᱜ ᱠᱟᱱᱟ ᱱᱟᱭᱠᱮ᱾ ᱚᱱᱟ ᱯᱚᱨ ᱟᱫᱚ ᱵᱟᱭ ᱪᱟᱞᱟᱜ ᱠᱟᱱᱟ᱾ ᱵᱟᱭ ᱪᱟᱞᱟᱜ ᱠᱟᱱᱟ᱾ ᱚᱱᱟ ᱪᱮᱛᱟᱱ ᱨᱮ ᱪᱮᱫ ᱵᱤᱱ ᱢᱮᱱᱟ? ᱟᱫᱚ ᱚᱱᱟ ᱢᱟ ᱵᱟᱵᱚᱱ ᱪᱟᱞᱟᱜ ᱠᱟᱱ, ᱟᱵᱚ ᱢᱟ ᱪᱟᱞᱟᱣ ᱫᱚᱨᱠᱟᱨᱚᱜ ᱠᱟᱱ ᱛᱟᱦᱮᱸᱫ᱾ ᱱᱟᱭᱠᱮ ᱦᱩᱱᱟᱹᱝ ᱜᱮ ᱪᱟᱞᱟᱣ ᱫᱚᱨᱠᱟᱨᱚᱜ ᱠᱟᱱ ᱛᱟᱦᱮᱸᱫ᱾ ᱪᱟᱞᱟᱣ ᱠᱟᱛᱮ ᱦᱩᱱᱟᱹᱝ ᱩᱱᱤ ᱠᱷᱟᱹᱞᱤ ᱨᱚ ᱵᱟᱲᱟ ᱦᱚᱴᱚ ᱠᱟᱜᱼᱟᱭ ᱦᱩᱱᱟᱹᱝ, ᱨᱚ ᱵᱟᱲᱟ ᱦᱚᱴᱚ ᱠᱟᱛᱮ ᱩᱱᱤ ᱜᱟᱹᱰᱤ ᱛᱮᱦᱚᱸ ᱦᱤᱡᱩᱜ ᱨᱮᱭᱟᱜ ᱠᱟᱛᱷᱟ ᱜᱮ, ᱜᱩᱨᱤᱡ ᱵᱟᱲᱟ ᱠᱟᱛᱮ ᱥᱤᱸᱫᱩᱨ ᱠᱚ ᱟᱬᱜᱚ ᱵᱟᱲᱟ ᱦᱚᱴᱚ ᱠᱟᱜᱼᱟ᱾ ᱤᱱᱟᱹ ᱜᱮᱛᱟᱭ ᱦᱩᱱᱟᱹᱝ ᱠᱟᱹᱢᱤ᱾ ᱟᱫᱚ ᱟᱹᱵᱤᱱᱟᱜ ᱠᱟᱛᱷᱟ ᱠᱷᱚᱱᱟᱜ ᱱᱤᱱᱟᱹᱜ ᱠᱟᱛᱷᱟ ᱞᱤᱧ ᱵᱟᱲᱟᱭᱟ ᱞᱤᱧ, ᱡᱮ ᱟᱹᱵᱤᱱ ᱡᱮᱢᱚᱱ ᱵᱤᱱ ᱢᱮᱱ ᱠᱮᱜᱼᱟ ᱵᱤᱱ, ᱟᱹᱵᱤᱱ ᱵᱚᱸᱜᱟ ᱵᱩᱨᱩ ᱨᱮ ᱡᱮᱛᱮ ᱵᱮᱲᱟ ᱟᱹᱵᱤᱱ ᱴᱷᱮᱱ ᱠᱚ ᱥᱟᱠᱷᱟᱭᱮᱱᱟ ᱠᱚ, ᱵᱟᱝᱠᱷᱟᱱ ᱠᱚ ᱟᱹᱵᱤᱱ ᱴᱷᱮᱱ ᱠᱷᱚᱱ ᱵᱚᱸᱜᱟ ᱫᱮᱵᱟ ᱥᱮᱵᱟ ᱧᱟᱢ ᱞᱟᱹᱜᱤᱫ ᱠᱚ ᱠᱷᱚᱡᱽ ᱠᱮᱜᱼᱟ, ᱟᱹᱵᱤᱱ ᱢᱚᱡᱽᱨᱮ ᱢᱚᱡᱽᱨᱮ ᱡᱚᱢ ᱧᱩ ᱠᱚᱨᱮ, ᱢᱟᱱᱮ ᱟᱢᱵᱟᱵᱟᱹᱥᱭᱟᱹ ᱠᱚᱨᱮ ᱪᱮᱫ ᱠᱚ ᱵᱟᱹᱵᱤᱱ ᱵᱟᱨᱚᱱ ᱞᱮᱫ ᱠᱷᱟᱹᱛᱤᱨ ᱛᱮ ᱟᱹᱵᱤᱱ ᱦᱚᱸ ᱮᱴᱠᱮᱴᱚᱬᱮ ᱞᱤᱧ ᱧᱟᱢ ᱠᱮᱜᱼᱟ᱾ ᱫᱮᱠᱷᱟᱣᱟᱫ ᱵᱤᱱᱟ᱾ ᱟᱫᱚ ᱛᱚᱵᱮ ᱱᱚᱣᱟ ᱠᱟᱛᱷᱟ ᱵᱟᱲᱟᱭᱚᱜ ᱠᱟᱱᱟ ᱡᱮ ᱟᱹᱛᱩ ᱴᱚᱞᱟ ᱯᱟᱲᱟ ᱨᱮᱱᱟᱜ ᱵᱩᱜᱤ ᱫᱚᱦᱚ ᱞᱟᱹᱜᱤᱫ ᱠᱷᱟᱱ ᱫᱚ ᱱᱟᱭᱠᱮ ᱦᱚᱸ ᱫᱤᱱᱟᱹᱢ ᱡᱤᱣᱤ ᱨᱮ ᱡᱟᱦᱮᱨ ᱜᱟᱲ ᱨᱮ ᱵᱚᱸᱜᱟ ᱵᱩᱨᱩ ᱠᱚ ᱩᱢ ᱱᱟᱲᱠᱟ ᱠᱟᱛᱮ ᱫᱤᱱᱟᱹᱢ ᱦᱤᱞᱳᱜ ᱫᱮᱵᱟ ᱥᱮᱵᱟ ᱞᱮᱠᱚ ᱠᱷᱟᱱ ᱫᱚ ᱴᱷᱤᱠ ᱜᱮᱵᱚᱱ ᱛᱟᱦᱮᱱᱟ᱾ ᱛᱟᱦᱮᱱᱟ, ᱦᱳᱭ᱾ ᱟᱨ ᱱᱟᱭᱠᱮ ᱦᱚᱸ ᱱᱤᱨᱵᱟᱨ ᱛᱟᱦᱮᱱ ᱫᱚᱨᱠᱟᱨ᱾ ᱫᱚᱨᱠᱟᱨᱚᱜ ᱠᱟᱱᱟ᱾ ᱩᱢ ᱨᱮ, ᱡᱚᱢ ᱨᱮ, ᱚᱠᱟ ᱦᱤᱞᱳᱜ ᱜᱚᱡ ᱟᱠᱟᱱᱟ ᱠᱚ, ᱵᱩᱨᱩ ᱟᱠᱟᱱᱟ ᱠᱚ, ᱚᱠᱟ ᱦᱤᱞᱳᱜ ᱪᱷᱩᱛ ᱟᱠᱟᱱ, ᱪᱷᱟᱹᱴᱭᱟᱹᱨ ᱟᱠᱟᱱ᱾ ᱚᱱᱟ ᱠᱚᱦᱚᱸ ᱡᱮᱢᱚᱱ ᱤᱱᱟᱹ ᱫᱤᱱ ᱫᱚ ᱟᱞᱚᱭ ᱡᱚᱢ ᱢᱟ᱾ ᱚᱱᱟ ᱜᱚᱨᱟᱢ ᱨᱮ ᱚᱱᱟ ᱠᱚ ᱯᱟᱹᱨᱤ ᱠᱚ ᱪᱟᱵᱟᱭ ᱵᱷᱳᱨ ᱫᱚ ᱟᱞᱚᱭ ᱡᱚᱢ ᱢᱟ ᱦᱩᱱᱟᱹᱝ᱾ ᱟᱞᱚᱭ ᱡᱚᱢ ᱢᱟ᱾ ᱜᱚᱡ ᱟᱠᱟᱱᱟ ᱢᱚᱬᱮ ᱟᱹᱣᱨᱤ ᱠᱚ ᱵᱩᱨᱩ ᱠᱮ ᱵᱷᱳᱨ ᱫᱚ ᱦᱩᱱᱟᱹᱝ ᱟᱞᱚ᱾ ᱪᱷᱩᱛᱠᱟᱹ ᱟᱠᱟᱱᱟ ᱪᱷᱩᱛ ᱟᱹᱣᱨᱤ ᱠᱚ ᱯᱷᱮᱲᱟ ᱵᱷᱳᱨ ᱫᱚ ᱦᱩᱱᱟᱹᱝ ᱵᱟᱝᱟ᱾ ᱵᱟᱝ᱾ ᱚᱱᱠᱟ ᱦᱩᱱᱟᱹᱝ᱾